ᱟᱜᱟᱨ ᱡᱟᱦᱟᱸᱭ ᱰᱟᱺᱜᱩᱣᱟᱹ ᱠᱚᱲᱟ ᱠᱚ ᱦᱮᱱᱟᱜ ᱯᱮᱭᱟ ᱟᱨ ᱟᱹᱰᱤ ᱡᱟᱹᱥᱛᱤ ᱜᱮ ᱜᱟᱹᱭ ᱜᱩᱯᱤ ᱯᱮ ᱪᱟᱞᱟᱜ ᱠᱟᱱᱟ ᱟᱨ ᱜᱟᱹᱭ ᱜᱩᱯᱤ ᱪᱟᱞᱟᱣ ᱠᱟᱛᱮ ᱯᱮ ᱟᱹᱰᱤ ᱡᱟᱹᱥᱛᱤ ᱜᱮ ᱟᱥᱠᱮᱛ, ᱢᱚᱱᱮ ᱨᱮ ᱥᱩᱠᱩᱱ ᱟᱨ ᱟᱹᱰᱤ ᱜᱩᱢᱥᱩᱢ ᱟᱨ ᱩᱫᱟᱹᱥ ᱯᱮ ᱛᱟᱦᱮᱱ ᱠᱟᱱᱟ, ᱟᱥᱠᱮᱛ ᱯᱮ ᱛᱟᱦᱮᱱ ᱠᱟᱱᱟ, ᱪᱮᱫᱟᱜ ᱥᱮ ᱱᱮᱛᱟᱨ ᱥᱤᱛᱩᱝ ᱫᱤᱱ ᱫᱚ ᱟᱹᱰᱤ ᱡᱟᱹᱥᱛᱤ ᱜᱮ ᱥᱤᱛᱩᱝᱟ ᱜᱟᱹᱭ ᱜᱩᱯᱤ ᱫᱚ, ᱥᱮ ᱵᱟᱝ? ᱛᱚ ᱟᱹᱰᱤ ᱢᱚᱡᱽ, ᱟᱹᱰᱤ ᱨᱳᱢᱟᱱᱴᱤᱠ, ᱟᱹᱰᱤ ᱱᱟᱯᱟᱭ ᱥᱮᱨᱮᱧ ᱟᱵᱚᱨᱮᱱ ᱡᱟᱦᱟᱸ ᱫᱚ ᱥᱚᱵᱥᱮ ᱥᱩᱯᱟᱨ ᱥᱤᱝᱜᱟᱨ ᱥᱴᱟᱨ ᱡᱟᱦᱟᱸ ᱫᱚᱠᱚ ᱢᱮᱛᱟᱭ ᱛᱟᱵᱚᱱᱟ ᱥᱴᱤᱯᱷᱮᱱ ᱫᱟᱫᱟ ᱟᱨ ᱢᱚᱱᱤᱠᱟ ᱫᱤᱫᱤ ᱠᱤᱱ ᱥᱮᱨᱮᱧ ᱠᱟᱜ ᱛᱟᱵᱚᱱᱟ᱾ ᱟᱨ ᱥᱟᱶᱛᱮ ᱦᱤᱨᱳ ᱞᱮᱠᱟᱛᱮ ᱛᱟᱦᱮᱸ ᱠᱟᱱᱟ ᱥᱟᱞᱵᱮᱥᱴᱮᱱ ᱫᱟᱫᱟ ᱟᱨ ᱡᱩᱦᱤ ᱫᱤᱫᱤ, ᱟᱨ ᱢᱤᱭᱩᱡᱤᱠ ᱠᱟᱜ ᱛᱟᱵᱚᱱᱟᱭ ᱯᱨᱤᱛᱮᱥ ᱫᱟᱫᱟ ᱟᱨ ᱥᱴᱤᱯᱷᱮᱱ ᱫᱟᱫᱟ, ᱟᱨ ᱞᱤᱨᱤᱠᱥ ᱚᱞ ᱠᱟᱜ ᱛᱟᱵᱚᱱᱟᱭ ᱥᱩᱢᱤᱞ ᱫᱟᱫᱟ᱾ ᱛᱚ ᱵᱩᱡᱷᱟᱹᱣ ᱫᱟᱯᱮ ᱛᱤᱱᱟᱹᱜ ᱨᱳᱢᱟᱱᱴᱤᱠ, ᱛᱤᱱᱟᱹᱜ ᱵᱟᱹᱲᱤᱭᱟᱹ ᱦᱮᱱᱟᱜᱼᱟ, ᱡᱟᱦᱟᱸ ᱫᱚᱠᱚ ᱢᱮᱛᱟᱜᱼᱟ ᱜᱟᱹᱭ ᱜᱩᱯᱤ ᱠᱩᱲᱤ᱾ ᱛᱚ ᱰᱟᱺᱜᱩᱣᱟᱹ ᱠᱚᱲᱟ ᱠᱚ ᱟᱜᱟᱨ ᱜᱟᱹᱭ ᱯᱮ ᱜᱩᱯᱤᱭᱮᱫ ᱠᱷᱟᱡ ᱟᱨ ᱠᱩᱲᱤ ᱠᱚ ᱵᱳᱨᱮᱫ ᱯᱮᱭᱟ ᱜᱟᱹᱭ ᱜᱩᱯᱤ ᱛᱮ, ᱠᱟᱹᱦᱤ ᱱᱟ ᱠᱟᱹᱦᱤ ᱪᱟᱦᱮ ᱵᱟᱠᱚ ᱵᱳᱨᱮᱫ ᱯᱮ ᱦᱚᱸ ᱠᱟᱹᱦᱤ ᱱᱟ ᱜᱟᱹᱭ ᱜᱩᱯᱤ ᱴᱷᱮᱡ ᱯᱮ ᱧᱟᱯᱟᱢᱚᱜ ᱠᱟᱱᱟ᱾ ᱛᱚ ᱟᱹᱰᱤ ᱢᱚᱡᱽ, ᱟᱹᱰᱤ ᱱᱟᱯᱟᱭ ᱡᱤᱭᱟᱹᱲ ᱦᱟᱹᱨᱭᱟᱹᱲ ᱥᱮᱨᱮᱧ ᱠᱟᱱᱟ, ᱡᱟᱦᱟᱸ ᱫᱚ ᱢᱚᱱᱮ ᱞᱟᱜᱟᱣ ᱯᱮᱭᱟ ᱚᱱᱟ ᱥᱮᱨᱮᱧ ᱟᱸᱡᱚᱢ ᱛᱮ ᱫᱤᱱᱟᱹᱢ ᱜᱮ ᱜᱟᱹᱭ ᱜᱩᱯᱤ ᱨᱮ ᱨᱟᱹᱥᱠᱟᱹ ᱯᱮ ᱟᱹᱭᱠᱟᱹᱣᱟ᱾ ᱳᱠᱮ, ᱛᱚ ᱚᱱᱟ ᱞᱟᱹᱜᱤᱫ ᱟᱯᱮ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱦᱩᱭᱩᱜ ᱛᱟᱯᱮᱭᱟ᱾ ᱛᱚ ᱯᱟᱛᱟ ᱪᱟᱞᱟᱜ ᱯᱮ ᱮᱱᱠᱷᱟᱱ ᱱᱤᱭᱟᱹ ᱵᱷᱤᱰᱤᱭᱳ ᱠᱚ ᱟᱱᱫᱟᱨ ᱨᱮ ᱨᱳᱢᱟᱱᱴᱤᱠ ᱵᱷᱤᱰᱤᱭᱳ ᱠᱟᱱᱟ ᱥᱮ ᱵᱟᱝ ᱠᱟᱱᱟ᱾ ᱳᱠᱮ᱾ ᱜᱟᱹᱭ ᱜᱩᱯᱤ ᱦᱟᱭ ᱨᱮ, ᱠᱟᱰᱟᱧ ᱜᱩᱯᱤ, ᱚᱠᱚᱭ ᱦᱚᱯᱚᱱ ᱮᱨᱟᱭ ᱚᱬᱦᱮ ᱤᱫᱤ, ᱚᱠᱚᱭ ᱦᱚᱯᱚᱱ ᱮᱨᱟᱭ ᱚᱬᱦᱮ ᱤᱫᱤ᱾ ᱡᱷᱩᱲ ᱫᱟᱱᱟᱝ ᱯᱤᱲᱦᱟᱹ ᱫᱟᱱᱟᱝ ᱱᱟᱥᱮ ᱠᱤᱪᱚᱧ ᱠᱚᱭᱚᱜ ᱠᱮᱫ, 440 ᱴᱨᱤᱯᱚᱞ ᱛᱮᱧ ᱠᱮᱲᱮ ᱠᱮᱫ, ᱵᱟᱝ